ᱫᱩᱠ ᱫᱚ ᱱᱚᱜᱼᱚᱭ ᱱᱚᱣᱟ ᱠᱟᱱᱟ, ᱥᱤᱱᱤᱭᱟᱨ ᱠᱚᱫᱚ ᱠᱚ ᱵᱟᱰᱟᱭ ᱜᱮᱭᱟ, ᱞᱮᱠᱤᱱ ᱦᱤᱡᱩᱜ ᱠᱟᱱ ᱥᱚᱢᱚᱭ ᱛᱚ ᱟᱵᱚ ᱧᱮᱞ ᱦᱩᱭᱩᱜ ᱛᱟᱵᱚᱱᱟ᱾ ᱦᱤᱡᱩᱜ ᱠᱟᱱ ᱥᱚᱢᱚᱭ ᱨᱮ ᱚᱲᱟᱜ ᱨᱮ ᱟᱢ ᱯᱩᱡᱟᱹ ᱦᱩᱭᱩᱜ ᱛᱟᱢᱟ, ᱟᱢᱨᱮᱱ ᱵᱚᱸᱜᱟ ᱵᱩᱨᱩ, ᱟᱢᱨᱮᱱ ᱵᱚᱸᱜᱟ ᱵᱩᱨᱩ ᱟᱢ ᱫᱮᱵᱟ ᱥᱮᱵᱟ ᱦᱩᱭᱩᱜ ᱛᱟᱢᱟ᱾ ᱟᱨ ᱩᱱ ᱜᱷᱟᱹᱲᱤᱡ ᱟᱜᱟᱨ ᱟᱢ ᱟᱢᱟᱜ ᱵᱟᱠᱷᱮᱲ ᱵᱟᱢ ᱵᱟᱰᱟᱭᱟ, ᱩᱱ ᱜᱷᱟᱹᱲᱤᱡ ᱟᱢ ᱟᱢᱟᱜ ᱥᱮᱨᱮᱧ ᱵᱟᱢ ᱵᱟᱰᱟᱭᱟ, ᱛᱚ ᱟᱢᱨᱮᱱ ᱵᱚᱸᱜᱟ ᱪᱮᱠᱟᱢ ᱧᱮᱞ ᱠᱚᱣᱟ? ᱟᱢᱨᱮᱱ ᱵᱚᱸᱜᱟ ᱪᱮᱠᱟᱢ ᱫᱮᱵᱟ ᱥᱮᱵᱟ ᱠᱚᱣᱟ? ᱟᱢᱨᱮᱱ ᱵᱚᱸᱜᱟ ᱪᱮᱠᱟᱢ ᱢᱟᱱᱟᱣ ᱠᱚᱣᱟ? ᱦᱤᱨᱮ ᱦᱤᱨᱮ ᱨᱮ ᱨᱮ ᱨᱮ, ᱦᱤᱨᱮ ᱦᱤᱨᱮ ᱨᱮ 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 ᱜᱟᱹᱭ ᱟᱡᱚᱭ᱾ ᱞᱟᱹᱜᱤᱫ, ᱟᱯᱱᱟᱨᱟᱜ ᱦᱚᱠ ᱚᱫᱷᱤᱠᱟᱨ ᱞᱟᱹᱜᱤᱫ ᱪᱮᱫ ᱞᱮᱠᱟ ᱠᱮᱴᱮᱡ ᱟᱛᱮ ᱵᱚᱱ ᱨᱚᱲ ᱠᱚᱣᱟ᱾ झगड़ा नहीं कर रहे ना हम, थोड़े बूंद डाले। हमारे समाज के आदमी को करोड़पति बनाइए, हमारे समाज के आदमी को लखपति बनाइए। ᱟᱨ ᱟᱵᱚ ᱠᱚᱫᱚᱭ ᱢᱮᱛᱟᱢᱟ, "ᱟᱢ ᱫᱚ ᱥᱤᱢ ᱟᱹᱥᱩᱞ ᱠᱚᱢ, ᱟᱢ ᱫᱚ ᱯᱳᱞᱴᱨᱤ ᱫᱚᱠᱟᱱ ᱢᱮ᱾" तो ᱡᱚᱛᱚ ᱡᱤᱱᱤᱥ ᱨᱮ ᱠᱚ ᱯᱮ, पढ़ाई में भी आगे बढ़ना है, सामाजिक चीजों के लिए भी आगे बढ़ना है, अपने धार्मिक चीजों को भी कैसे बढ़ाना है उस पर भी अमल करना है, और साथ में राजनीतिक रूप से भी युवाओं को वर्चस्व रहना चाहिए। हर एक जगह का युवा, अगर इस एरिया में कुछ भी होता है तो इस एरिया का युवा क्या बोलेगा, इस एरिया का युवा किसको बढ़ाएगा, इस एरिया का युवा किसको चाहता है यहाँ का काम हो, यहाँ का टेंडर हो, उसको आना चाहिए। ᱫᱩᱠ ᱫᱚ ᱱᱚᱜᱼᱚᱭ ᱱᱚᱣᱟ ᱠᱟᱱᱟ, ᱥᱤᱱᱤᱭᱟᱨ ᱠᱚᱫᱚ ᱠᱚ ᱵᱟᱰᱟᱭ ᱜᱮᱭᱟ, ᱞᱮᱠᱤᱱ ᱦᱤᱡᱩᱜ ᱠᱟᱱ ᱥᱚᱢᱚᱭ ᱛᱚ ᱟᱵᱚ ᱧᱮᱞ ᱦᱩᱭᱩᱜ ᱛᱟᱵᱚᱱᱟ᱾ ᱦᱤᱡᱩᱜ ᱠᱟᱱ ᱥᱚᱢᱚᱭ ᱨᱮ ᱚᱲᱟᱜ ᱨᱮ ᱟᱢ ᱯᱩᱡᱟᱹ ᱦᱩᱭᱩᱜ ᱛᱟᱢᱟ, ᱟᱢᱨᱮᱱ ᱵᱚᱸᱜᱟ ᱵᱩᱨᱩ, ᱟᱢᱨᱮᱱ ᱵᱚᱸᱜᱟ ᱵᱩᱨᱩ ᱟᱢ ᱫᱮᱵᱟ ᱥᱮᱵᱟ ᱦᱩᱭᱩᱜ ᱛᱟᱢᱟ᱾ ᱟᱨ ᱩᱱ ᱜᱷᱟᱹᱲᱤᱡ ᱟᱜᱟᱨ ᱟᱢ ᱟᱢᱟᱜ ᱵᱟᱠᱷᱮᱲ ᱵᱟᱢ ᱵᱟᱰᱟᱭᱟ, ᱩᱱ ᱜᱷᱟᱹᱲᱤᱡ ᱟᱢ ᱟᱢᱟᱜ ᱥᱮᱨᱮᱧ ᱵᱟᱢ ᱵᱟᱰᱟᱭᱟ, ᱛᱚ ᱟᱢᱨᱮᱱ ᱵᱚᱸᱜᱟ ᱪᱮᱠᱟᱢ ᱧᱮᱞ ᱠᱚᱣᱟ? ᱟᱢᱨᱮᱱ ᱵᱚᱸᱜᱟ ᱪᱮᱠᱟᱢ ᱫᱮᱵᱟ ᱥᱮᱵᱟ ᱠᱚᱣᱟ? ᱟᱢᱨᱮᱱ ᱵᱚᱸᱜᱟ ᱪᱮᱠᱟᱢ ᱢᱟᱱᱟᱣ ᱠᱚᱣᱟ? ᱛᱚ ᱟᱯᱮ ᱡᱚᱛᱚ ᱠᱚᱲᱟ ᱠᱚ ᱴᱷᱮᱱ ᱱᱮᱦᱚᱨ ᱠᱤ ᱱᱚᱣᱟ ᱠᱚ ᱥᱤᱥᱴᱮᱢᱮᱴᱤᱠ ᱰᱷᱟᱝ ᱛᱮᱵᱚᱱ ᱪᱮᱫ ᱤᱫᱤ ᱢᱟ᱾ ᱟᱵᱚ ᱠᱚᱣᱟᱜ ᱪᱮᱫ ᱞᱮᱠᱟ ᱠᱟᱱᱟ, ᱮᱛᱚᱦᱚᱵ ᱫᱤᱱ ᱠᱷᱚᱡ, ᱮᱦᱚᱵ ᱠᱷᱚᱡ ᱪᱮᱫ ᱞᱮᱠᱟ ᱵᱚᱱ, ᱡᱮᱥᱮ ᱮᱦᱚᱵ ᱫᱤᱱ ᱡᱮᱥᱮ ᱟᱵᱚ ᱡᱚᱵ ᱚᱸᱰᱮ ᱜᱚᱴ ᱴᱟᱺᱰᱤ ᱨᱮᱵᱚᱱ ᱤᱭᱟᱹᱭᱟ, ᱛᱚ ᱱᱟᱥᱮᱱᱟᱜ ᱡᱚᱛᱚ ᱯᱮ ᱵᱟᱰᱟᱭᱟ, ᱥᱮᱨᱮᱧ ᱦᱚᱸ ᱤᱧ ᱦᱚᱸᱧ ᱥᱮᱨᱮᱧ ᱜᱮᱭᱟ᱾ ᱛᱚ ᱚᱱᱟᱧ ᱞᱟᱹᱭ ᱥᱚᱫᱚᱨ ᱵᱚᱱ ᱠᱟᱱᱟ, ᱡᱮᱢᱚᱱ ᱪᱮᱫ ᱦᱚᱸᱵᱚᱱ ᱪᱮᱫ ᱱᱚᱣᱟ᱾ ᱦᱤᱨᱮ ᱦᱤᱨᱮ ᱨᱮ ᱨᱮ ᱨᱮ, ᱦᱤᱨᱮ ᱦᱤᱨᱮ ᱨᱮ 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 ᱜᱟᱹᱭ ᱟᱡᱚᱭ᱾ ᱠᱚᱱᱟᱦᱤ ᱥᱤᱨᱤᱡᱟᱞᱟ ᱵᱷᱩᱢᱟᱠᱟ ᱯᱨᱤᱛᱷᱤᱢᱤ ᱦᱳ, ᱠᱚᱱᱟᱦᱤ ᱥᱤᱨᱤᱡᱟᱞᱟ ᱜᱟᱹᱭ ᱟᱡᱚᱭ ᱨᱮ, ᱠᱚᱱᱟᱦᱤ ᱥᱤᱨᱤᱡᱟᱞᱟ ᱜᱟᱹᱭ ᱟᱡᱚᱭ᱾ ᱤᱥᱣᱚᱨᱟᱦᱤ ᱥᱤᱨᱤᱡᱟᱞᱟ ᱵᱷᱩᱢᱟᱠᱟ ᱯᱨᱤᱛᱷᱤᱢᱤ ᱦᱳ᱾ ᱤᱥᱣᱚᱨ ᱦᱤ ᱥᱤᱨᱤᱡ ᱞᱟᱜ ᱟᱡᱚᱭ᱾ ᱱᱚᱣᱟ ᱫᱚ ᱡᱟᱵ ᱟᱵᱚ ᱵᱚᱱ ᱥᱮᱨᱮᱧᱟ, ᱱᱚᱣᱟ ᱫᱚ ᱜᱚᱴ ᱴᱟᱺᱰᱤ ᱨᱮᱠᱚ ᱥᱮᱨᱮᱧᱟ᱾ ᱚᱱᱟ ᱵᱟᱫ ᱡᱟᱵ ᱟᱵᱚ ᱵᱚᱱ ᱦᱤᱡᱩᱜᱼᱟ ᱚᱲᱟᱜ ᱛᱮ, ᱟᱨᱦᱚᱸ ᱥᱮᱨᱮᱧ ᱠᱚ ᱵᱚᱫᱚᱞ ᱤᱫᱤᱭᱟ᱾ ᱛᱚ ᱱᱚᱣᱟ ᱠᱚ ᱥᱮᱨᱮᱧ ᱪᱮᱫ ᱟᱹᱰᱤ ᱫᱚᱨᱠᱟᱨ ᱠᱟᱱᱟ᱾ ᱟᱵᱚ ᱠᱚ ᱠᱚᱲᱟ ᱠᱚ ᱪᱮᱛᱟᱱ ᱨᱮ ᱜᱚᱴ ᱴᱟᱺᱰᱤ ᱟᱵᱚ ᱵᱚᱱ ᱪᱟᱞᱟᱜ ᱠᱟᱱᱟ, ᱟᱵᱚ ᱠᱚ ᱪᱮᱛᱟᱱ ᱨᱮ ᱛᱟᱨᱮᱱ ᱨᱮ ᱟᱵᱚ ᱥᱚᱢᱟᱡᱽ ᱨᱮᱭᱟᱜ ᱦᱟᱨ ᱮᱠ ᱞᱮᱠᱪᱟᱨ ᱪᱮᱫ ᱞᱮᱠᱟ ᱵᱚᱱ ᱵᱟᱧᱪᱟᱣᱟ, ᱟᱵᱚ ᱥᱚᱢᱟᱡᱽ ᱨᱮᱭᱟᱜ ᱟᱹᱨᱤᱪᱟᱹᱞᱤ ᱪᱮᱫ ᱞᱮᱠᱟ ᱵᱚᱱ ᱵᱟᱧᱪᱟᱣᱟ, ᱡᱚᱛᱚ ᱠᱚ ᱟᱵᱚ ᱛᱟᱨᱮᱱ ᱨᱮ ᱢᱮᱱᱟᱜᱼᱟ᱾ ᱟᱨ ᱟᱨᱦᱚᱸ ᱢᱮᱱᱟᱜ ᱠᱚᱣᱟ ᱦᱟᱸᱜ, ᱚᱱᱟ ᱠᱟᱛᱷᱟ ᱟᱨᱦᱚᱸ ᱨᱚᱲ ᱞᱟᱹᱜᱤᱫ ᱫᱚ ᱦᱟᱸᱜ, ᱞᱮᱠᱤᱱ ᱱᱟᱥᱮᱱᱟᱜ ᱤᱧ ᱨᱚᱲᱟ ᱠᱤ ᱟᱵᱚ ᱠᱚᱲᱟ ᱠᱚ ᱥᱮ ᱡᱟᱛᱮ ᱜᱤᱫᱽᱨᱟᱹ ᱠᱚ ᱢᱮᱱᱟᱜ ᱵᱚᱱ, ᱡᱟᱛᱮ ᱵᱤᱴᱤ ᱛᱟᱠᱚ ᱢᱮᱱᱟᱜ ᱠᱚ, ᱟᱵᱚ ᱟᱛᱳ ᱠᱚᱨᱮ ᱵᱚᱱ ᱛᱟᱦᱮᱱ ᱠᱟᱱᱟ, ᱡᱚᱛᱚ ᱠᱷᱚᱱ ᱢᱟᱨᱟᱝ ᱟᱵᱚ ᱟᱛᱳ ᱨᱮ ᱱᱤᱛ ᱵᱟᱨᱭᱟ ᱵᱟᱫᱞᱟᱣ ᱵᱚᱱ ᱟᱹᱜᱩᱭ ᱢᱟ, ᱱᱚᱣᱟ ᱟᱯᱮ ᱴᱷᱮᱱ ᱤᱧ ᱱᱮᱦᱚᱨᱚᱜ ᱠᱟᱱᱟ᱾ ᱮᱦᱚᱵ ᱵᱟᱫᱞᱟᱣ ᱫᱚ ᱠᱟᱱᱟ ᱠᱤ ᱦᱟᱺᱰᱤ ᱯᱟᱹᱣᱨᱟᱹ ᱧᱩ ᱵᱚᱱ ᱵᱟᱹᱜᱤᱭ ᱢᱟ᱾ ᱦᱟᱺᱰᱤ ᱯᱟᱹᱣᱨᱟᱹ ᱫᱚ, ᱦᱟᱺᱰᱤ ᱫᱚ ᱴᱩᱠᱩᱡ ᱦᱟᱺᱰᱤ ᱵᱚᱱ ᱫᱚᱦᱚᱭᱟ ᱚᱲᱟᱜ ᱨᱮ, ᱟᱨ ᱚᱱᱠᱟ ᱵᱚᱱ ᱫᱚᱦᱚᱭᱟ ᱡᱮᱢᱚᱱ ᱟᱵᱚᱨᱮᱱ ᱵᱚᱸᱜᱟ ᱵᱩᱨᱩ ᱥᱮ ᱟᱵᱚᱨᱮᱱ ᱢᱟᱨᱮ ᱦᱟᱯᱲᱟᱢ ᱠᱚᱵᱚᱱ ᱪᱟᱞ ᱫᱟᱲᱮᱭᱟᱠᱚ ᱢᱟ᱾ ᱧᱩ ᱠᱩᱞᱩᱠ ᱰᱩᱵᱩᱠ ᱥᱮ ᱧᱩ ᱵᱷᱟᱜᱽᱣᱟ ᱵᱩᱲᱩᱡ ᱧᱩ ᱫᱚ ᱵᱟᱵᱚᱱ ᱧᱩᱭ ᱢᱟ᱾ ᱟᱛᱳ ᱠᱚᱨᱮ ᱜᱚᱜᱚ ᱛᱟᱠᱚ ᱡᱟᱛᱮ ᱢᱮᱱᱟᱜ ᱵᱚᱱ, ᱦᱟᱺᱰᱤ ᱫᱚ ᱦᱟᱺᱰᱤ ᱛᱮᱜᱮ ᱵᱚᱱ ᱠᱟᱹᱢᱤᱭᱟ ᱥᱮ ᱦᱟᱺᱰᱤ ᱛᱮᱜᱮ ᱵᱚᱱ ᱨᱳᱡᱽᱜᱟᱨᱟ, ᱦᱟᱺᱰᱤ ᱛᱮᱜᱮ ᱵᱚᱱ ᱯᱚᱭᱥᱟᱣᱟ, ᱚᱱᱟ ᱫᱚ ᱡᱚᱨᱩᱨᱤ ᱵᱟᱝ ᱠᱟᱱᱟ᱾ ᱟᱜᱟᱨ ᱟᱵᱚ ᱵᱚᱱ ᱠᱮᱴᱮᱡ ᱟᱛᱮ ᱵᱚᱱ ᱠᱮᱴᱮᱡ ᱢᱚᱱᱮ ᱛᱮᱵᱚᱱ ᱠᱟᱹᱢᱤ ᱛᱟᱵᱚᱱ ᱠᱷᱟᱡ, ᱵᱟᱵᱟ ᱛᱟᱠᱚ ᱢᱮᱱᱟᱜ ᱠᱚᱣᱟ, ᱟᱢ ᱚᱲᱟᱜ ᱨᱮ ᱦᱟᱺᱰᱤᱢ ᱫᱚᱦᱚᱭᱟ, ᱟᱢ ᱨᱮᱱ ᱚᱲᱟᱜ ᱨᱮᱱ ᱟᱢᱟᱜ ᱚᱲᱟᱜ ᱨᱮ ᱵᱟᱝ ᱧᱩᱭᱟᱭ, ᱞᱮᱠᱤᱱ ᱮᱴᱟᱜ ᱚᱲᱟᱜ ᱨᱮ ᱛᱚ ᱩᱱᱤ ᱦᱟᱺᱰᱤ ᱫᱚᱦᱚᱭᱮᱫᱟ, ᱟᱢ ᱨᱮᱱ ᱚᱲᱟᱜ ᱨᱮᱱ ᱚᱱᱟ ᱚᱲᱟᱜ ᱨᱮ ᱪᱟᱞᱟᱣ ᱠᱟᱛᱮ ᱦᱟᱺᱰᱤ ᱧᱩ ᱫᱟᱲᱮᱭᱟᱜᱼᱟ᱾ ᱛᱚ ᱱᱩᱠᱥᱟᱱ ᱚᱠᱚᱭᱟᱜ ᱠᱟᱱᱟ? ᱦᱟᱺᱰᱤ ᱧᱩ ᱠᱟᱛᱮ ᱯᱩᱨᱟᱹ ᱫᱤᱱ ᱟᱢ ᱜᱤᱛᱤᱡ ᱜᱮᱢ ᱛᱟᱦᱮᱱᱟ, ᱠᱟᱹᱢᱤ ᱵᱟᱢ ᱪᱟᱞᱟᱜᱼᱟ, ᱯᱚᱭᱥᱟ ᱴᱟᱠᱟ ᱵᱟᱝ ᱦᱩᱭᱩᱜᱼᱟ, ᱨᱳᱡᱽᱜᱟᱨ ᱵᱟᱝ ᱦᱩᱭᱩᱜᱼᱟ, ᱛᱚ ᱚᱲᱟᱜ ᱫᱩᱣᱟᱹᱨ ᱪᱤᱠᱟ ᱪᱟᱞᱟᱜ ᱛᱟᱵᱚᱱᱟ? ᱮᱴᱟᱜ ᱠᱚᱵᱚᱱ ᱧᱮᱞ ᱠᱚᱣᱟ, ᱫᱤᱠᱩ ᱯᱩᱥᱤ ᱠᱚ ᱨᱳᱡᱽᱜᱟᱨ ᱟᱠᱚ, ᱟᱜᱟᱨ 300 ᱴᱟᱠᱟ ᱦᱚᱸᱭ ᱠᱟᱹᱢᱤ ᱠᱮᱫᱟ, ᱪᱚᱞᱚ 20 ᱴᱟᱠᱟᱭ ᱧᱩ ᱠᱮᱫᱟ, ᱪᱚᱞᱚ 30 ᱴᱟᱠᱟᱭ ᱧᱩ ᱠᱮᱫᱟ, ᱞᱮᱠᱤᱱ ᱩᱱᱤ ᱵᱟᱰᱟᱭᱟ ᱠᱤ ᱛᱤᱱᱟᱹᱜ ᱯᱚᱭᱥᱟ ᱵᱟᱧᱪᱟᱣ ᱦᱩᱭᱩᱜᱼᱟ ᱟᱯᱱᱟᱨ ᱚᱲᱟᱜ ᱞᱟᱹᱜᱤᱫ, ᱛᱤᱱᱟᱹᱜ ᱨᱮᱫᱚ ᱨᱟᱥᱚᱱ ᱠᱚ ᱦᱤᱡᱩᱜᱼᱟ, ᱛᱤᱱᱟᱹᱜ ᱯᱚᱭᱥᱟ ᱫᱚᱵᱚᱱ ᱫᱚᱦᱚ ᱤᱫᱤᱭᱟ, ᱛᱟᱭᱚᱢ ᱫᱟᱨᱟᱢ ᱡᱟᱦᱟᱱᱟᱜ ᱨᱩᱣᱟᱹ ᱦᱟᱹᱥᱩ ᱦᱩᱭ ᱞᱮᱱᱠᱷᱟᱡ, ᱛᱟᱭᱚᱢ ᱫᱟᱨᱟᱢ ᱜᱤᱫᱽᱨᱟᱹ ᱢᱮᱱᱟᱭ, ᱜᱤᱫᱽᱨᱟᱹ ᱯᱟᱲᱦᱟᱣ ᱨᱮ ᱡᱟᱦᱟᱱᱟᱜ ᱞᱟᱹᱠᱛᱤ ᱞᱟᱜᱟᱣ ᱞᱮᱱᱠᱷᱟᱡ, ᱩᱱ ᱜᱷᱟᱹᱲᱤᱡ ᱚᱠᱟᱴᱟᱜ ᱯᱚᱭᱥᱟ ᱛᱮᱧ ᱯᱟᱲᱦᱟᱣ ᱦᱚᱪᱚᱭᱮᱭᱟ? ᱛᱚ ᱟᱵᱚ ᱠᱟᱹᱴᱤᱡ ᱠᱟᱹᱴᱤᱡ ᱵᱟᱫᱞᱟᱣ ᱟᱵᱚᱣᱟᱜ ᱥᱚᱢᱟᱡᱽ ᱨᱮ ᱟᱹᱰᱤ ᱫᱚᱨᱠᱟᱨ ᱜᱮᱭᱟ᱾ ᱟᱨ ᱱᱚᱣᱟ ᱠᱚ ᱠᱟᱹᱴᱤᱡ ᱠᱟᱹᱴᱤᱡ ᱵᱟᱫᱞᱟᱣ ᱟᱜᱟᱨ ᱟᱨ ᱠᱷᱟᱡ ᱟᱵᱚ ᱡᱩᱣᱟᱹᱱ ᱠᱚᱲᱟ ᱠᱚ ᱥᱮ ᱠᱩᱲᱤ ᱜᱤᱫᱽᱨᱟᱹ ᱠᱚ ᱡᱟᱦᱟᱸᱭ ᱢᱮᱱᱟᱜ ᱵᱚᱱ, ᱥᱮ ᱚᱱᱟ ᱵᱟᱵᱟ ᱛᱟᱠᱚ ᱜᱚᱜᱚ ᱛᱟᱠᱚ ᱠᱟᱹᱴᱤᱡ ᱠᱟᱹᱴᱤᱡ ᱵᱟᱫᱞᱟᱣ ᱵᱚᱱ ᱟᱹᱜᱩ ᱠᱮᱫ ᱠᱷᱟᱡ, ᱢᱤᱫ ᱫᱤᱱ ᱟᱵᱚ ᱥᱚᱢᱟᱡᱽ, ᱥᱤᱭᱳᱨ ᱤᱧ ᱢᱮᱱ ᱫᱟᱲᱮᱭᱟᱜ ᱠᱟᱱᱟ, ᱟᱵᱚ ᱥᱚᱢᱟᱡᱽ ᱦᱚᱸ ᱟᱹᱰᱤ ᱠᱮᱴᱮᱡ ᱟᱛᱮ ᱞᱟᱦᱟᱜᱼᱟ᱾ ᱟᱵᱚ ᱯᱚᱭᱥᱟ ᱴᱟᱠᱟ ᱛᱮ ᱵᱚᱱ ᱞᱟᱦᱟᱜᱼᱟ, ᱟᱵᱚᱣᱟᱜ ᱟᱹᱨᱤᱪᱟᱹᱞᱤ ᱛᱮᱢᱟ ᱞᱟᱦᱟ ᱠᱷᱚᱡ ᱜᱮ ᱥᱟᱱᱛᱟᱲ ᱥᱚᱢᱟᱡᱽ ᱟᱹᱰᱤ ᱞᱟᱦᱟ ᱨᱮ ᱢᱮᱱᱟᱜ ᱵᱚᱱ, ᱡᱚᱛᱚ ᱨᱚᱠᱚᱢ ᱛᱮᱵᱚᱱ ᱞᱟᱦᱟ ᱤᱫᱤ ᱫᱟᱲᱮᱭᱟᱜᱼᱟ᱾ ᱟᱨ ᱥᱟᱶᱛᱮ ᱥᱮᱠᱥᱤᱱᱤᱠ ᱨᱩᱯ ᱛᱮ ᱥᱤᱠᱥᱟ, ᱱᱚᱣᱟ ᱫᱚ ᱱᱤᱭᱟᱹ ᱞᱟᱹᱜᱤᱫ ᱠᱤ ᱟᱵᱚ ᱟᱛᱳ ᱠᱚᱨᱮ ᱢᱮᱱᱟᱜ ᱵᱚᱱᱟ, ᱛᱚ ᱱᱚᱣᱟ ᱫᱚ ᱵᱟᱵᱚᱱ ᱢᱮᱱᱟ ᱠᱤ ᱵᱟᱝ, ᱤᱧ ᱨᱮᱱ ᱜᱤᱫᱽᱨᱟᱹ ᱢᱟ ᱵᱟᱹᱧ ᱯᱟᱲᱦᱟᱣ ᱫᱟᱲᱮ ᱦᱚᱪᱚᱣᱟᱭ ᱠᱟᱱ, ᱤᱧ ᱴᱷᱮᱱ ᱯᱟᱭᱥᱟ ᱵᱟᱹᱱᱩᱜᱼᱟ, ᱤᱧ ᱴᱷᱮᱱ ᱴᱟᱠᱟ ᱵᱟᱹᱱᱩᱜᱼᱟ, ᱟᱞᱮ ᱫᱚ ᱟᱛᱳ ᱨᱮᱞᱮ ᱛᱟᱦᱮᱱ ᱠᱟᱱᱟ, ᱯᱨᱟᱭᱵᱷᱮᱴ ᱥᱠᱩᱞ ᱨᱮ ᱵᱟᱞᱮ ᱯᱟᱲᱦᱟᱣ ᱦᱚᱪᱚ ᱫᱟᱲᱮᱭᱟᱭ ᱠᱟᱱᱟ᱾ ᱟᱵᱚ ᱟᱛᱳ ᱟᱛᱳ ᱨᱮ ᱥᱠᱩᱞ ᱢᱮᱱᱟᱜ ᱛᱟᱵᱚᱱᱟ, ᱥᱚᱨᱠᱟᱨᱤ ᱥᱠᱩᱞ ᱢᱮᱱᱟᱜᱼᱟ, ᱥᱚᱨᱠᱟᱨᱤ ᱥᱠᱩᱞ ᱨᱮ ᱟᱛᱳ ᱨᱮ ᱥᱚᱢᱤᱛᱤ ᱦᱚᱸ ᱢᱮᱱᱟᱜ ᱛᱟᱵᱚᱱᱟ᱾ ᱥᱚᱢᱤᱛᱤ ᱡᱟᱵ ᱵᱮᱱᱟᱣ ᱫᱟᱵᱚᱱ, ᱩᱱᱠᱩ ᱥᱚᱢᱤᱛᱤ ᱪᱮᱫ ᱞᱮᱠᱟ ᱠᱮᱴᱮᱡ ᱵᱚᱱ ᱛᱟᱦᱮᱱ, ᱟᱨ ᱟᱛᱳ ᱨᱮ ᱡᱟᱦᱟᱸᱭ ᱜᱮ ᱢᱚᱦᱟᱥᱚᱭ ᱢᱮᱱᱟᱜ ᱠᱚ, ᱥᱚᱨᱠᱟᱨᱤ ᱴᱤᱪᱟᱨ ᱢᱮᱱᱟᱜ ᱠᱚ, ᱮᱠᱮᱱ ᱯᱚᱭᱥᱟ ᱮᱢ ᱞᱟᱹᱜᱤᱫ ᱠᱷᱟᱹᱞᱤ ᱯᱚᱭᱥᱟ ᱦᱟᱛᱟᱣ ᱠᱟᱛᱮ ᱡᱟᱸᱜᱟ ᱛᱤᱨᱡᱩ ᱠᱟᱛᱮ ᱫᱩᱲᱩᱵ ᱞᱟᱹᱜᱤᱫ ᱛᱚ ᱵᱟᱹᱱᱩᱜ ᱠᱚᱣᱟ ᱛᱚ, ᱦᱮᱸ ᱥᱮ ᱵᱟᱝ? ᱟᱵᱚᱨᱮᱱ ᱜᱤᱫᱽᱨᱟᱹ ᱥᱟᱹᱦᱤ ᱨᱩᱯ ᱛᱮ ᱥᱟᱹᱦᱤ ᱥᱤᱠᱥᱟ, ᱜᱩᱱᱣᱟᱛᱟ ᱯᱩᱨᱱᱚ ᱥᱤᱠᱥᱟ ᱪᱮᱫ ᱞᱮᱠᱟ ᱠᱚ ᱮᱢᱟ ᱠᱚ, ᱚᱱᱟ ᱞᱟᱹᱜᱤᱫ ᱵᱚᱱ ᱡᱳᱨ ᱠᱚᱣᱟ᱾ ᱱᱚᱣᱟ ᱱᱚᱰᱮ ᱠᱷᱚᱱ ᱢᱤᱫᱴᱮᱱ ᱯᱨᱟᱱ ᱵᱚᱱ ᱦᱟᱛᱟᱣᱟ, ᱡᱟᱛᱮ ᱜᱚᱜᱚ ᱛᱟᱠᱚ ᱢᱮᱱᱟᱜ ᱠᱚ, ᱵᱟᱵᱟ ᱛᱟᱠᱚ ᱢᱮᱱᱟᱜ ᱵᱚᱱ, ᱱᱚᱰᱮ ᱡᱟᱛᱮ ᱞᱟᱹᱴᱩ ᱫᱟᱫᱟ ᱛᱟᱠᱚ ᱢᱮᱱᱟᱜ ᱵᱚᱱ, ᱟᱛᱳ ᱨᱮᱱ ᱢᱚᱬᱮ ᱢᱟᱹᱡᱷᱤ ᱠᱚ ᱢᱮᱱᱟᱜ ᱵᱚᱱ, ᱡᱚᱛᱚ ᱦᱚᱲ ᱴᱷᱮᱱ ᱱᱮᱦᱚᱨᱚᱜᱼᱟ, ᱡᱮᱢᱚᱱ ᱯᱟᱲᱦᱟᱭ ᱟᱛᱳ ᱠᱚᱨᱮ ᱵᱚᱱ ᱴᱟᱪ ᱢᱟ᱾ ᱟᱵᱚᱨᱮᱱ ᱜᱤᱫᱽᱨᱟᱹ ᱯᱟᱲᱦᱟᱜ ᱨᱮᱠᱚ ᱞᱟᱦᱟ ᱞᱮᱱᱠᱷᱟᱡ ᱨᱚᱲ ᱠᱚ ᱪᱮᱫᱟ, ᱟᱵᱚᱨᱮᱱ ᱜᱤᱫᱽᱨᱟᱹ ᱯᱟᱲᱦᱟᱜ ᱨᱮᱠᱚ ᱞᱟᱦᱟ ᱞᱮᱱᱠᱷᱟᱡ ᱟᱠᱚᱣᱟᱜ ᱦᱚᱠ ᱞᱟᱹᱜᱤᱫ, ᱟᱠᱚᱣᱟᱜ ᱟᱹᱭᱫᱟᱹᱨᱤ ᱞᱟᱹᱜᱤᱫ ᱪᱟᱦᱮ ᱵᱟᱠᱚ ᱮᱢᱚᱜ ᱠᱷᱟᱡ ᱚᱱᱟ ᱨᱮᱨᱮᱡ ᱠᱚ ᱪᱮᱫᱟ, ᱟᱨ ᱚᱱᱟ ᱨᱮᱨᱮᱡ ᱪᱮᱫ ᱠᱚ ᱦᱩᱭᱩᱜᱼᱟ᱾ ᱱᱮᱛᱟᱨ ᱫᱚ ᱮᱠᱮᱱ ᱠᱚᱭ ᱛᱮ ᱫᱩᱞᱟᱹᱲ ᱛᱮ ᱵᱟᱝ ᱧᱟᱢᱚᱜ ᱠᱟᱱᱟ ᱡᱟᱦᱟᱱᱟᱜ ᱜᱮ᱾ ᱚᱱᱟᱛᱮ ᱨᱮᱨᱮᱡ ᱵᱚᱱ ᱪᱮᱫ ᱠᱚᱣᱟ ᱠᱤ ᱟᱯᱱᱟᱨᱟᱜ ᱡᱟᱹᱛᱤ ᱞᱟᱹᱜᱤᱫ, ᱟᱯᱱᱟᱨᱟᱜ ᱦᱚᱠ ᱚᱫᱷᱤᱠᱟᱨ ᱞᱟᱹᱜᱤᱫ ᱪᱮᱫ ᱞᱮᱠᱟ ᱠᱮᱴᱮᱡ ᱟᱛᱮ ᱵᱚᱱ ᱨᱚᱲ ᱠᱚᱣᱟ᱾ झगड़ा नहीं कर रहे ना हम, थोड़े ᱵᱚᱱ ᱫᱟᱞᱮᱫ ᱠᱚᱣᱟ, ᱛᱷᱚᱲᱮ ᱵᱚᱱ ᱛᱟᱯᱟᱢᱮᱫ ᱠᱚᱣᱟ᱾ हम चाह रहे हैं आप वेतन उठा रहे हैं तो आप पढ़ाई अच्छा से कीजिए। अपने बच्चों को, अपने गांव के बच्चों को अगर ᱱᱚᱣᱟ ᱢᱚᱡᱽ ᱛᱮ ᱯᱟᱲᱦᱟᱣ ᱵᱚᱱ ᱮᱦᱚᱵ ᱱᱟ, ᱟᱵᱚᱨᱮᱱ ᱜᱤᱫᱽᱨᱟᱹ ᱱᱤᱛ ᱪᱟᱞᱟᱣ ᱠᱟᱛᱮ ᱱᱚᱰᱮ ᱠᱷᱚᱱ ᱱᱤᱛ ᱤᱭᱩᱱᱤᱵᱷᱟᱨᱥᱤᱴᱤ ᱦᱚᱸ ᱱᱚᱰᱮ ᱜᱮ ᱢᱮᱱᱟᱜ ᱛᱟᱵᱚᱱᱟ᱾ ᱱᱚᱰᱮ ᱢᱚᱡᱽ ᱥᱚᱨᱠᱟᱨᱤ ᱥᱠᱩᱞ ᱨᱮᱠᱚ ᱯᱟᱲᱦᱟᱣ ᱞᱮᱱᱠᱷᱟᱡ, ᱢᱚᱡᱽ ᱱᱟᱢᱵᱟᱨ ᱛᱮᱠᱚ ᱯᱟᱥ ᱞᱮᱱᱠᱷᱟᱡ, ᱱᱚᱰᱮ ᱠᱷᱚᱱ ᱤᱭᱩᱱᱤᱵᱷᱟᱨᱥᱤᱴᱤ ᱠᱚ ᱪᱟᱞᱟᱜᱼᱟ, ᱚᱸᱰᱮ ᱠᱷᱚᱱ ᱟᱨᱦᱚᱸ ᱢᱚᱡᱽ ᱢᱚᱡᱽ ᱡᱟᱭᱜᱟ ᱨᱮᱵᱚᱱ ᱠᱩᱞ ᱫᱟᱲᱮᱭᱟᱠᱚᱣᱟ᱾ ᱞᱮᱠᱤᱱ ᱟᱵᱚ ᱟᱛᱳ ᱠᱷᱚᱡ ᱜᱮ ᱠᱟᱹᱴᱤᱡ ᱠᱷᱚᱡ ᱜᱮ ᱜᱤᱫᱽᱨᱟᱹ ᱢᱮᱛᱟ, ᱫᱩᱭᱟ ᱟᱢ ᱫᱚ ᱜᱩᱯᱤ ᱪᱟᱞᱟᱜ ᱢᱮ, ᱫᱩᱭᱟ ᱟᱢ ᱫᱚ ᱪᱮᱬᱮ ᱴᱩᱴᱤ ᱪᱟᱞᱟᱜ ᱢᱮ, ᱜᱚᱡ ᱟᱹᱜᱩ ᱠᱚ, ᱜᱩᱰᱩ ᱜᱚᱡ ᱟᱹᱜᱩ ᱠᱚ, ᱜᱩᱰᱩ ᱡᱤᱞ ᱵᱚᱱ ᱡᱚᱢᱟ, ᱦᱮᱸ ᱥᱮ ᱵᱟᱝ? ᱚᱱᱟ ᱞᱟᱹᱜᱤᱫ ᱫᱤᱱ ᱢᱮᱱᱟᱜᱼᱟ᱾ ᱦᱩᱭᱱᱟ ᱪᱟᱞᱮ, ᱟᱵᱚ ᱵᱚᱱ ᱦᱮᱣᱟᱣ ᱠᱟᱱᱟ, ᱥᱤᱠᱟᱹᱨ ᱢᱮᱱᱟᱜ ᱛᱟᱵᱚᱱᱟ, ᱟᱵᱚ ᱞᱟᱦᱟ ᱠᱷᱚᱡ ᱵᱚᱱ ᱤᱭᱟᱹ ᱟᱹᱜᱩ ᱠᱟᱫᱟ᱾ ᱥᱟᱱᱰᱮ ᱦᱤᱞᱳᱜ ᱪᱟᱞᱟᱣ ᱮᱱᱟ ᱢᱤᱫ ᱫᱤᱱ, ᱡᱟᱦᱟᱸ ᱛᱤᱥ ᱪᱷᱩᱴᱤ ᱛᱟᱦᱮᱱᱟ, ᱡᱚᱛᱚ ᱠᱨᱤᱭᱮᱴᱤᱵᱷ, ᱡᱚᱛᱚ ᱮᱠᱴᱤᱵᱷᱤᱴᱤ ᱦᱚᱸ ᱫᱚᱨᱠᱟᱨ ᱜᱮᱭᱟ᱾ ᱟᱢᱟᱜ ᱮᱱᱮᱡ ᱥᱮᱨᱮᱧ ᱦᱚᱸ ᱫᱚᱨᱠᱟᱨ ᱜᱮᱭᱟ, ᱟᱢᱟᱜ ᱵᱚᱞ ᱜᱟᱛᱮ ᱦᱚᱸ ᱫᱚᱨᱠᱟᱨ ᱜᱮᱭᱟ, ᱞᱮᱠᱤᱱ ᱛᱟᱠ ᱨᱮ ᱟᱵᱚᱨᱮᱱ ᱠᱚᱲᱟ ᱠᱚᱫᱚ ᱱᱤᱛ ᱫᱚ ᱪᱮᱫ ᱮᱠᱫᱚᱢ ᱦᱟᱱᱮ ᱵᱚᱞ ᱜᱟᱛᱮ ᱠᱚᱲᱟ ᱠᱚᱦᱚᱸ ᱟᱫᱚ ᱟᱹᱰᱤ ᱡᱟᱹᱥᱛᱤ ᱵᱚᱞ ᱜᱟᱛᱮ ᱠᱚ ᱪᱟᱞᱟᱣ ᱞᱮᱱᱠᱷᱟᱡ ᱮᱠᱫᱚᱢ ᱛᱷᱚᱲᱟ ᱫᱤᱱ ᱞᱟᱹᱜᱤᱫ ᱫᱚ 2 ᱥᱟᱞ ᱦᱟᱹᱵᱤᱡ ᱫᱚ ᱩᱱᱤ ᱫᱚ ᱥᱴᱟᱨ ᱠᱟᱱᱟ ᱚᱱᱛᱮᱱᱤᱡ ᱫᱚ᱾ ᱵᱟᱨ ᱫᱚᱢᱮ ᱜᱳᱞ ᱞᱮᱠᱷᱟᱡ ᱮᱠᱫᱚᱢ ᱯᱳᱞᱴᱤ ᱡᱤᱞ ᱠᱚ, ᱯᱳᱞᱴᱤ ᱠᱚ ᱢᱟ ᱠᱚ ᱟᱹᱜᱩ ᱠᱚᱜᱮ, ᱯᱳᱞᱴᱤ ᱡᱤᱞ ᱠᱚ ᱟᱹᱜᱩ ᱠᱚᱣᱟ, ᱚᱱᱟ ᱥᱟᱶᱛᱮ ᱦᱟᱺᱰᱤ ᱠᱚ ᱧᱩᱭᱟ᱾ ᱛᱚ ᱟᱢ ᱢᱟ ᱦᱟᱺᱰᱤ ᱧᱩ ᱧᱩ ᱛᱮ ᱟᱢᱟᱜ ᱤᱭᱟᱹ ᱢᱟᱢ ᱵᱟᱹᱲᱤᱡ ᱪᱟᱵᱟᱭᱮᱫ ᱠᱟᱱ᱾ ᱱᱤᱛ ᱢᱚᱡᱽ ᱟᱹᱭᱠᱟᱹᱣ ᱮᱱᱟ, ᱢᱤᱫ ᱵᱟᱨ ᱫᱤᱱ ᱞᱟᱦᱟ ᱨᱮᱜᱮᱧ ᱧᱮᱞ ᱞᱮᱫᱟ, ᱵᱤᱡᱚᱭ ᱢᱟᱨᱟᱱᱰᱤ ᱛᱟᱠᱚ ᱡᱟᱦᱟᱸᱭ ᱯᱮ ᱧᱮᱞ ᱠᱟᱜ ᱠᱚᱣᱟ, ᱦᱮᱸ ᱥᱮ ᱵᱟᱝ? ᱟᱹᱰᱤ ᱢᱚᱡᱽ ᱯᱷᱩᱴᱵᱚᱞ ᱢᱟᱫᱽᱫᱷᱚᱢ ᱛᱮᱠᱚ ᱞᱟᱦᱟᱜ ᱠᱟᱱᱟ᱾ ᱛᱚ ᱚᱱᱠᱟᱱ ᱜᱮ ᱟᱜᱟᱨ ᱟᱵᱚ ᱵᱚᱱ ᱠᱷᱮᱞᱳᱜ ᱠᱟᱱ ᱠᱷᱟᱡ, ᱟᱜᱟᱨ ᱠᱷᱮᱞ ᱨᱮ ᱪᱮᱥᱴᱟ ᱢᱮᱱᱟᱜ ᱛᱟᱵᱚᱱᱟ, ᱠᱷᱮᱞ ᱢᱟᱫᱽᱫᱷᱚᱢ ᱛᱮᱵᱚᱱ ᱞᱟᱦᱟᱜ ᱠᱟᱱ ᱠᱷᱟᱡ, ᱯᱩᱨᱟᱹᱯᱩᱨᱤ ᱵᱚᱱ ᱠᱷᱮᱞᱳᱜ ᱢᱟ᱾ ᱦᱟᱺᱰᱤ ᱯᱟᱹᱣᱨᱟᱹ ᱧᱩ ᱵᱚᱱ ᱵᱟᱹᱜᱤ ᱢᱟ᱾ ᱪᱮᱫᱟᱜ ᱥᱮ ᱡᱟᱦᱟᱱᱟᱜ ᱡᱤᱱᱤᱥ ᱠᱟᱱ ᱜᱮ, ᱪᱟᱦᱮ ᱣᱚ ᱨᱟᱡᱽᱱᱤᱛᱤ ᱠᱟᱱ, ᱪᱟᱦᱮ ᱥᱚᱢᱟᱡᱽ ᱠᱟᱱ, ᱪᱟᱦᱮ ᱠᱷᱮᱞ ᱠᱟᱱ, ᱪᱟᱦᱮ ᱥᱤᱠᱥᱟ ᱠᱟᱱ, ᱟᱜᱟᱨ ᱟᱢ ᱰᱤᱥᱤᱯᱞᱤᱱ ᱟᱛᱮ ᱵᱟᱢ ᱠᱟᱹᱢᱤᱭᱮᱫᱟ, ᱟᱜᱟᱨ ᱰᱤᱥᱤᱯᱞᱤᱱ ᱟᱛᱮ ᱚᱱᱟ ᱵᱟᱢ ᱢᱟᱱᱟᱣ ᱮᱫᱟ, ᱛᱚ ᱛᱤᱥ ᱦᱚᱸ ᱵᱟᱢ ᱞᱟᱦᱟ ᱫᱟᱲᱮᱭᱟᱜᱼᱟ᱾ ᱡᱚᱛᱚ ᱡᱤᱱᱤᱥ ᱨᱮᱜᱮ ᱰᱤᱥᱤᱯᱞᱤᱱ ᱟᱹᱰᱤ ᱫᱚᱨᱠᱟᱨᱟ᱾ ᱡᱟᱦᱟᱱᱟᱜ ᱡᱤᱱᱤᱥ ᱨᱮᱜᱮ, ᱡᱟᱦᱟᱸ ᱚᱱᱟ ᱨᱮᱢ ᱜᱟᱲᱵᱟᱲᱟᱣ ᱮᱱᱟ, ᱚᱱᱟ ᱨᱮᱫᱚ ᱟᱢ ᱫᱚᱢ ᱯᱷᱮᱞᱚᱜ ᱜᱮᱭᱟ, ᱯᱷᱮᱞᱤᱭᱳᱨ ᱟᱢᱟᱜ ᱮᱠᱫᱚᱢ ᱚᱞ ᱜᱮ ᱛᱟᱢᱟ᱾ ᱛᱚ ᱱᱤᱭᱟᱹ ᱜᱮ ᱨᱚᱲᱟ᱾ ᱟᱨ ᱚᱱᱟ ᱥᱟᱶ ᱥᱟᱶᱛᱮ ᱟᱵᱚᱨᱮᱱ ᱱᱚᱰᱮ ᱡᱟᱛᱮ ᱜᱮ ᱦᱚᱲ ᱢᱮᱱᱟᱜ ᱵᱚᱱ, ᱦᱟᱢᱮᱥᱟ ᱵᱚᱱ ᱧᱮᱞᱟ ᱛᱷᱚᱲᱟ ᱟᱵᱚ ᱥᱚᱢᱟᱡᱽ ᱨᱩᱯ ᱛᱮᱦᱚᱸ ᱟᱹᱰᱤ ᱠᱮᱴᱮᱡ, ᱟᱹᱰᱤ ᱥᱚᱢᱚᱭ ᱱᱤᱛ ᱞᱟᱹᱠᱛᱤ ᱠᱟᱱᱟ ᱠᱤ ᱥᱟᱢᱟᱡᱤᱠ ᱨᱩᱯ ᱛᱮ ᱪᱮᱫ ᱞᱮᱠᱟ ᱵᱚᱱ ᱠᱮᱴᱮᱡᱚᱜᱼᱟ᱾ ᱱᱚᱰᱮ ᱟᱵᱚᱨᱮᱱ ᱦᱚᱲ ᱫᱚ ᱠᱷᱟᱹᱞᱤ ᱵᱷᱳᱴ ᱮᱢ ᱞᱟᱹᱜᱤᱫ ᱫᱚ ᱵᱟᱝ ᱠᱟᱱᱟ ᱠᱚ, ᱴᱷᱤᱠ ᱜᱮᱭᱟ? ᱟᱨ ᱤᱧ ᱫᱚ ᱱᱚᱣᱟ ᱫᱚ ᱱᱤᱭᱟᱹ ᱞᱟᱹᱜᱤᱫ ᱤᱧ ᱨᱚᱲ ᱮᱫᱟ, ᱱᱚᱣᱟ ᱫᱚ ᱨᱟᱡᱽᱱᱤᱛᱤ, ᱡᱟᱦᱟᱸᱭ ᱵᱚᱱ, ᱡᱟᱵ ᱵᱷᱤ ᱠᱟᱛᱷᱟ ᱱᱮᱛᱟ ᱠᱚᱣᱟᱜ ᱦᱤᱡᱩᱜᱼᱟ, ᱡᱟᱵ ᱵᱷᱤ ᱠᱟᱛᱷᱟ ᱥᱚᱢᱟᱡᱽ ᱨᱮᱭᱟᱜ ᱦᱤᱡᱩᱜᱼᱟ, ᱛᱚ ᱦᱚᱲ ᱠᱚ ᱢᱮᱱᱟ ᱨᱟᱡᱽᱱᱤᱛᱤ ᱫᱟᱭ᱾ ᱨᱟᱡᱽᱱᱤᱛᱤ ᱫᱚ ᱵᱟᱝ ᱠᱟᱱᱟ, ᱱᱚᱣᱟ ᱫᱚ ᱟᱢᱟᱜ ᱥᱚᱢᱟᱡᱽ ᱞᱟᱹᱜᱤᱫ ᱟᱢ ᱨᱚᱲ ᱮ ᱪᱮᱫ ᱟᱢ ᱠᱟᱱᱟ᱾ ᱟᱢ ᱡᱟᱦᱟᱸᱭ ᱵᱤᱫᱷᱟᱭᱚᱠ ᱠᱟᱱᱮ, ᱥᱟᱝᱥᱚᱫ ᱠᱟᱱᱮ, ᱱᱮᱛᱟ ᱠᱟᱱᱮ, ᱢᱚᱱᱛᱨᱤ ᱠᱟᱱᱮ, ᱢᱩᱠᱷᱭᱚᱢᱚᱱᱛᱨᱤ ᱠᱟᱱᱮ, ᱯᱨᱚᱫᱷᱟᱱ ᱢᱚᱱᱛᱨᱤ ᱠᱟᱱᱮ, ᱟᱢᱨᱮᱱ ᱣᱟᱨᱰ ᱯᱟᱨᱥᱚᱫ ᱠᱟᱱᱮ, ᱟᱢᱨᱮᱱ ᱯᱚᱧᱪᱟᱭᱮᱛ ᱥᱚᱢᱤᱛᱤ ᱠᱟᱱᱮ, ᱟᱢ ᱪᱩᱱᱟᱹᱣᱫᱤ ᱠᱟᱱᱟ᱾ ᱟᱨ ᱩᱱᱤᱭᱟᱜ ᱫᱟᱭᱤᱛᱛᱚ ᱠᱟᱱᱟ ᱠᱤ ᱟᱢᱟᱜ ᱞᱟᱹᱜᱤᱫ ᱠᱟᱹᱢᱤ ᱢᱟ, ᱟᱢᱨᱮᱱ ᱥᱚᱢᱟᱡᱽ ᱨᱮᱱ ᱦᱚᱲ ᱞᱟᱹᱜᱤᱫ ᱠᱟᱹᱢᱤ ᱢᱟ᱾ ᱛᱚ ᱩᱱᱠᱩ ᱨᱚᱲ ᱨᱟᱡᱽᱱᱤᱛᱤ ᱫᱚ ᱵᱟᱝ ᱠᱟᱱᱟ, ᱱᱚᱣᱟ ᱫᱚ ᱟᱢ ᱥᱚᱢᱟᱡᱽ ᱞᱟᱹᱜᱤᱫ ᱮᱢ ᱨᱚᱲ ᱫᱟ᱾ ᱟᱨ ᱟᱯᱠᱮ ᱥᱚᱢᱟᱡᱽ ᱠᱮ ᱞᱤᱭᱮ ᱣᱚ ᱵᱟᱱᱟ ᱦᱟᱭ, ᱟᱯᱠᱮ ᱥᱚᱢᱟᱡᱽ ᱠᱮ ᱟᱪᱪᱷᱮ ᱪᱤᱡᱚ ᱠᱚ ᱞᱟᱱᱮ ᱠᱮ ᱞᱤᱭᱮ ᱣᱚ ᱵᱟᱱᱟ ᱦᱟᱭ᱾ ᱟᱜᱟᱨ ᱟᱢᱟᱜ ᱥᱤᱠᱪᱷᱟ ᱥᱣᱟᱥᱛᱷ ᱠᱚ ᱵᱟᱝ ᱧᱮᱞ ᱫᱟᱭ, ᱛᱚᱵᱮ ᱵᱮᱠᱟᱨ ᱜᱮᱭᱟᱭ᱾ ᱟᱨ ᱱᱚᱣᱟ ᱠᱚ ᱨᱚᱲ ᱦᱚᱸ ᱟᱵᱚ ᱦᱩᱭᱩᱜ ᱛᱟᱵᱚᱱᱟ᱾ ᱠᱤᱥᱤ ᱠᱚ ᱰᱷᱚᱠᱮ ᱱᱟᱦᱤ ᱪᱟᱞᱱᱟ ᱦᱟᱭ, ᱡᱚ ᱥᱚᱢᱟᱡᱽ ᱠᱮ ᱞᱤᱭᱮ ᱦᱟᱨ ᱯᱟᱞ ᱠᱷᱟᱲᱟ ᱨᱟᱦᱮᱜᱟ, ᱦᱟᱢᱮᱥᱟ ᱟᱵᱚ ᱥᱟᱶᱛᱮ ᱠᱚ ᱛᱟᱦᱮᱱ ᱢᱟ, ᱚᱱᱠᱟ ᱦᱚᱲ ᱵᱚᱱ ᱞᱟᱦᱟ ᱠᱚᱣᱟ᱾ ᱩᱱᱠᱩ ᱦᱚᱲ ᱜᱮ ᱡᱟᱦᱟᱸ ᱡᱤᱱᱤᱥ ᱨᱮᱵᱚᱱ ᱫᱮᱞᱟᱣ ᱠᱚᱢᱟ, ᱡᱟᱦᱟᱸᱭ ᱫᱚ ᱟᱵᱚᱣᱟᱜ ᱥᱩᱠ ᱫᱩᱠ ᱨᱮ ᱧᱮᱞᱚᱜᱚᱜ᱾ ᱚᱱᱠᱟ ᱫᱚ ᱵᱟᱝ, ᱱᱚᱰᱮ ᱠᱷᱚᱡ ᱵᱚᱱ ᱞᱟᱦᱟ ᱠᱟᱠᱚᱣᱟ ᱟᱨ ᱟᱵᱚᱣᱟᱜ ᱥᱩᱠ ᱫᱩᱠ ᱨᱮ ᱵᱟᱠᱚ ᱦᱤᱡᱩᱜ ᱠᱟᱱᱟ, ᱛᱚ ᱚᱱᱠᱟᱱ ᱦᱚᱲ ᱫᱚ ᱵᱟᱵᱚᱱ ᱤᱭᱟᱹ ᱠᱚᱢᱟ᱾ ᱟᱨ ᱡᱟᱵᱠᱤᱢ ᱧᱮᱞᱟ ᱠᱤ ᱟᱵᱚᱨᱮᱱ ᱦᱚᱲ ᱵᱚᱱ ᱞᱟᱦᱟ ᱠᱚᱣᱟ ᱟᱨ ᱩᱱᱠᱩ ᱥᱟᱶᱛᱮ ᱫᱚ ᱮᱠᱮᱱ ᱫᱤᱠᱩ ᱯᱩᱥᱤ ᱠᱚ ᱛᱟᱦᱮᱱᱟ᱾ ᱱᱚᱣᱟ ᱦᱚᱲ, ᱟᱵᱚᱨᱮᱱ ᱦᱚᱲ ᱪᱩᱱᱟᱣ ᱠᱚ ᱦᱤᱡᱩᱜ ᱠᱟᱱᱟ, ᱦᱤᱫᱟᱭᱚᱛ ᱵᱚᱱ ᱮᱢᱟ ᱠᱚᱣᱟ᱾ ᱡᱟᱦᱟᱸᱭ ᱜᱮᱯᱮ ᱠᱩᱥᱤᱭᱟᱠᱚ, ᱡᱟᱦᱟᱸᱭ ᱜᱮᱯᱮ ᱡᱟᱦᱟᱸ ᱞᱮᱠᱟ ᱵᱷᱳᱴ ᱯᱮ ᱮᱢᱟ ᱠᱚ, ᱵᱷᱳᱴ ᱨᱮᱱᱟᱜ ᱯᱟᱣᱟᱨ ᱵᱚᱱ ᱵᱩᱡᱽ ᱢᱟ ᱟᱯᱱᱟᱨ ᱨᱮ᱾ ᱡᱟᱦᱟᱸᱭ ᱜᱮ ᱵᱷᱳᱴ ᱵᱚᱱ ᱮᱢᱟ ᱠᱚ, ᱞᱮᱠᱤᱱ ᱮᱠ ᱪᱤᱡᱽ ᱟᱯᱱᱟᱨ ᱨᱮ ᱱᱮᱛᱟ ᱢᱚᱱᱛᱨᱤ ᱡᱟᱦᱟᱸᱭ ᱜᱮᱠᱚ ᱛᱟᱦᱮᱱ, ᱩᱱᱠᱩ ᱦᱤᱫᱟᱭᱚᱛ ᱵᱚᱱ ᱮᱢᱟ ᱠᱚᱣᱟ᱾ ᱟᱢ ᱟᱞᱮ ᱮᱨᱤᱭᱟ ᱨᱮ ᱠᱷᱚᱡ ᱞᱮ ᱡᱤᱛᱟᱹᱣᱮᱫ ᱢᱮᱭᱟ ᱞᱮ, ᱟᱢ ᱟᱞᱮ ᱮᱨᱤᱭᱟ ᱠᱷᱚᱡ ᱞᱮ ᱞᱟᱦᱟᱭᱮᱫ ᱢᱮᱭᱟ, ᱟᱢ ᱨᱮᱱ ᱞᱟᱦᱟ ᱛᱟᱭᱚᱢ ᱨᱮᱱ ᱮᱠᱮᱱ ᱟᱯᱱᱟᱨ ᱨᱮᱱ ᱦᱚᱲ ᱠᱚ ᱛᱟᱦᱮᱱᱟ᱾ ᱵᱷᱳᱴ ᱮᱢᱚᱜ ᱣᱟᱞᱟ 80% ᱟᱵᱚ ᱦᱚᱲ ᱵᱚᱱ ᱛᱟᱦᱮᱱ ᱠᱟᱱᱟ, ᱞᱮᱠᱤᱱ ᱟᱠᱚ ᱥᱟᱶᱛᱮ ᱟᱹᱪᱩᱨᱚᱜ ᱣᱟᱞᱟ, ᱠᱟᱨᱳᱲᱯᱚᱛᱤ ᱵᱮᱱᱟᱣ ᱣᱟᱞᱟ ᱫᱚ ᱮᱠᱮᱱ ᱫᱤᱠᱩ᱾ ᱪᱮᱫᱟᱜ? ᱟᱢ ᱱᱚᱣᱟ ᱥᱚᱢᱟᱡᱽ ᱠᱷᱚᱡ, ᱱᱚᱣᱟ ᱴᱚᱞᱟ ᱠᱷᱚᱡ, ᱱᱚᱣᱟ ᱟᱰᱮ ᱯᱟᱥᱮ ᱠᱷᱚᱡ ᱯᱟᱸᱪᱴᱤ ᱠᱚᱲᱟ ᱠᱟᱨᱳᱲᱯᱚᱛᱤ ᱵᱟᱢ ᱵᱮᱱᱟᱣ ᱫᱟᱲᱮᱭᱟᱠᱚᱣᱟ? ᱯᱟᱸᱪᱴᱤ ᱠᱚᱲᱟ ᱵᱟᱲᱟ ᱵᱟᱲᱟ ᱴᱮᱱᱰᱟᱨ ᱵᱟᱢ ᱵᱮᱱᱟᱣ ᱫᱟᱲᱮᱭᱟᱠᱚᱣᱟ? ᱱᱤᱛ ᱱᱮᱛᱟ ᱠᱚᱣᱟᱜ ᱪᱮᱫ ᱠᱟᱱᱟ ᱠᱤ ᱴᱮᱱᱰᱟᱨ ᱠᱮ ᱱᱟᱢ ᱯᱮ ᱱᱚᱰᱮ ᱫᱚ ᱪᱮᱫ ᱠᱚ ᱮᱢᱟ ᱵᱚ ᱟᱵᱚᱨᱮᱱ ᱦᱚᱲ ᱫᱚ? ᱴᱮᱱᱰᱟᱨ ᱠᱮ ᱱᱟᱢ ᱯᱮ ᱫᱚ ᱱᱟᱞᱤ, ᱱᱟᱹᱞᱤ ᱠᱚ ᱮᱢᱟ ᱢᱮᱭᱟ, ᱟᱹᱰᱤ ᱢᱟᱨᱟᱝ ᱴᱮᱱᱰᱟᱨ ᱭᱟ, ᱦᱮᱸ ᱥᱮ ᱵᱟᱝ? ᱮᱠᱫᱚᱢ 20,000 ᱮᱢ ᱠᱟᱢᱟᱣ ᱠᱮᱫᱟ, 30,000 ᱮᱢ ᱠᱟᱢᱟᱣ ᱠᱮᱫᱟ᱾ ᱟᱨ ᱡᱟᱦᱟᱸᱭ ᱦᱚᱲ ᱥᱮ ᱡᱟᱦᱟᱸᱭ ᱥᱚᱢᱟᱡᱽ ᱟᱠᱚ ᱵᱷᱳᱴ ᱦᱚᱸ ᱵᱟᱠᱚ ᱵᱷᱳᱴ ᱵᱚᱱ ᱠᱟᱱᱟ ᱟᱵᱚ ᱦᱚᱲ ᱦᱚᱯᱚᱱ, ᱟᱨ ᱩᱱᱠᱩ ᱥᱚᱢᱟᱡᱽ ᱟᱵᱚᱨᱮᱱ ᱦᱚᱲ ᱴᱷᱮᱱ ᱛᱟᱦᱮᱸ ᱛᱟᱦᱮᱸ ᱛᱮ ᱠᱟᱨᱳᱲᱯᱚᱛᱤ ᱠᱚ ᱵᱮᱱᱟᱜ ᱠᱟᱱᱟ, ᱞᱟᱠᱷᱯᱚᱛᱤ ᱠᱚ ᱵᱮᱱᱟᱜ ᱠᱟᱱᱟ᱾ तो ᱱᱚᱣᱟ ᱠᱚ ᱥᱤᱥᱴᱮᱢ ᱵᱚᱫᱚᱞ ᱦᱩᱭᱩᱜ ᱛᱟᱵᱚᱱᱟ ᱟᱵᱚ᱾ हम बढ़ा रहे हैं, हमारा समाज बढ़ा रहा है, तो आपका पहला दायित्व होना चाहिए कि हमारे समाज के आदमी को करोड़पति बनाइए, हमारे समाज के आदमी को लखपति बनाइए। आने वाला कल में ये हिदायत देना पड़ेगा। ᱟᱛᱳ ᱟᱛᱳ ᱨᱮ ᱱᱚᱣᱟ ᱢᱮᱛᱟ ᱠᱚᱯᱮ, ᱟᱛᱳ ᱟᱛᱳ ᱨᱮ ᱯᱟᱲᱦᱟᱜ ᱠᱚᱲᱟ ᱢᱮᱱᱟᱜ ᱵᱚᱱᱟ, ᱪᱮᱫᱟᱜ ᱵᱮᱨᱳᱡᱽᱜᱟᱨ ᱢᱮᱱᱟᱜ ᱵᱚᱱᱟ ᱵᱷᱟᱭ? पूछिए, हमारे गांव का लड़का जितना जो पढ़ा लिखा है, जो आपके चुनाव के समय आपके पीछे घूमता है, जिंदाबाद जिंदाबाद का नारा लगाता है, आपका झंडा ढोता है, तो जब वो आएंगे ना, तो ᱱᱤᱱᱟᱹᱜ ᱡᱟᱹᱨᱩᱲ ᱢᱮᱛᱟᱭ ᱯᱮ ᱠᱤ ᱱᱚᱰᱮ ᱟᱞᱮ ᱛᱤᱱᱟᱹᱜ ᱠᱚᱲᱟ ᱢᱮᱱᱟᱜ ᱞᱮᱭᱟ ᱵᱟᱝ, ᱡᱟᱦᱟᱸᱭ ᱢᱚᱡᱽ ᱢᱚᱡᱽ ᱯᱟᱲᱦᱟᱜ ᱠᱚᱲᱟ ᱠᱟᱱᱟ ᱠᱚ, ᱱᱩᱠᱩ ᱱᱚᱣᱟ ᱱᱚᱠᱨᱤ ᱮᱢᱟ ᱠᱚᱯᱮ᱾ आपको किसी न किसी में तो देना पड़ेगा, 15,000, 20,000, 30,000 कम से कम, ᱚᱱᱟ ᱯᱚᱭᱥᱟ ᱛᱮ ᱟᱨᱦᱚᱸᱭ ᱠᱩᱨᱩᱢᱩᱴᱩᱭᱟ, ᱞᱟᱦᱟ ᱥᱮᱫ ᱠᱩᱨᱩᱢᱩᱴᱩᱭᱟ ᱯᱟᱲᱦᱟᱭ, ᱦᱮᱸ ᱥᱮ ᱵᱟᱝ? ᱟᱨᱦᱚᱸ ᱞᱟᱦᱟ ᱥᱮᱫ ᱯᱟᱲᱦᱟᱣ ᱞᱮᱱᱠᱷᱟᱱ ᱟᱨᱦᱚᱸ, ᱚᱱᱟ ᱵᱟᱫ ᱟᱨᱦᱚᱸ ᱡᱟᱦᱟᱸᱭ ᱠᱚᱲᱟ ᱠᱚ ᱢᱮᱱᱟᱜ ᱠᱚ, ᱡᱟᱦᱟᱸᱭ ᱫᱚᱵᱚᱱ ᱵᱤᱡᱽᱱᱮᱥ ᱪᱷᱮᱛᱨᱚ ᱨᱮᱵᱚᱱ ᱞᱟᱦᱟᱜ ᱠᱟᱱ, ᱩᱱᱠᱩ ᱠᱚ ᱵᱤᱡᱽᱱᱮᱥ ᱥᱮᱫ ᱵᱚᱱ ᱪᱟᱞᱟᱜᱼᱟ᱾ ᱩᱱᱤ ᱢᱮᱛᱟᱭ ᱯᱮ टेंडर दिलवाइए, हमको नहीं आता है ना, आपको तो आता है, आप तो हमारे बड़े सदन में बैठे हुए हैं। ᱟᱢᱮᱢ ᱵᱟᱰᱟᱭᱟ, ᱱᱚᱣᱟ ᱟᱛᱳ ᱨᱮᱱ ᱯᱟᱸᱪᱴᱤ ᱠᱚᱲᱟ ᱪᱩᱱᱟᱹᱣ ᱠᱚᱢ, ᱱᱩᱠᱩ ᱢᱮᱛᱟ ᱠᱚᱢ, ᱱᱚᱣᱟ ᱠᱚ ᱥᱟᱵᱢᱤᱴ ᱯᱮ, ᱱᱚᱣᱟ ᱵᱟᱫ ᱱᱚᱝᱠᱟ ᱴᱮᱱᱰᱟᱨ ᱤᱭᱟᱹ ᱵᱮᱱᱟᱜ ᱠᱟᱱᱟ, ᱞᱟᱭᱥᱮᱱᱥ ᱵᱮᱱᱟᱜ ᱠᱟᱱᱟ, ᱱᱚᱣᱟ ᱞᱟᱭᱥᱮᱱᱥ ᱵᱮᱱᱟᱣ ᱯᱮ, ᱟᱨ ᱱᱚᱣᱟ ᱞᱟᱭᱥᱮᱱᱥ ᱵᱮᱱᱟᱣ ᱵᱟᱫ ᱟᱯᱮ ᱦᱚᱸ ᱧᱟᱢᱟ ᱯᱮ ᱴᱮᱱᱰᱟᱨ᱾ ᱛᱚ ᱟᱵᱚ ᱠᱚᱦᱚᱸ ᱞᱟᱹᱴᱩ ᱞᱟᱹᱴᱩ ᱠᱟᱹᱢᱤ ᱦᱟᱛᱟᱣ ᱫᱚᱨᱠᱟᱨ᱾ ᱠᱷᱟᱹᱞᱤ ᱠᱷᱟᱹᱞᱤ ᱱᱟᱹᱞᱤ ᱞᱟᱹᱜᱤᱫ ᱫᱚ ᱵᱟᱹᱱᱩᱜ ᱵᱚᱱᱟ ᱟᱵᱚ ᱫᱚ᱾ ᱞᱟᱹᱴᱩ ᱞᱟᱹᱴᱩ ᱦᱚᱲ ᱫᱚ ᱞᱟᱹᱴᱩ ᱞᱟᱹᱴᱩ ᱨᱳᱰ ᱠᱚ ᱵᱮᱱᱟᱣᱟ, ᱞᱟᱹᱴᱩ ᱞᱟᱹᱴᱩ ᱦᱚᱲ ᱫᱚ ᱞᱟᱹᱴᱩ ᱞᱟᱹᱴᱩ ᱪᱮᱠ ᱰᱮᱢ ᱨᱮᱱᱟᱜ ᱤᱭᱟᱹ ᱠᱚ ᱮᱢᱟ ᱠᱚᱣᱟ, ᱞᱟᱹᱴᱩ ᱞᱟᱹᱴᱩ ᱯᱚᱭᱥᱟ ᱨᱮᱭᱟᱜ ᱞᱟᱹᱴᱩ ᱞᱟᱹᱴᱩ ᱠᱨᱳᱲᱯᱚᱛᱤ ᱵᱮᱱᱟᱜ ᱨᱮᱱᱟᱜ ᱚᱯᱷᱟᱨ ᱠᱚ ᱮᱢᱟ ᱠᱚᱣᱟ᱾ ᱟᱨ ᱟᱵᱚ ᱠᱚᱫᱚ ᱰᱮ ᱰᱮ, ᱟᱵᱚ ᱠᱚᱫᱚ ᱢᱮᱛᱟᱢᱟ, ᱟᱢ ᱫᱚ ᱥᱤᱢ ᱟᱹᱥᱩᱞ ᱠᱚᱢ, ᱟᱢ ᱫᱚ ᱯᱳᱞᱴᱨᱤ ᱫᱚᱠᱟᱱ ᱢᱮ, ᱦᱮᱸ ᱥᱮ ᱵᱟᱝ? ᱴᱷᱤᱠ ᱦᱮ ᱵᱟᱵᱩ, ᱱᱚᱣᱟ ᱢᱮᱱᱟᱜ ᱜᱮᱭᱟ, ᱞᱮᱠᱤᱱ ᱵᱟᱲᱟ ᱪᱤᱡᱽ ᱦᱟᱢ ᱞᱳᱜ ᱠᱚ ᱠᱭᱩᱸ ᱱᱟᱦᱤᱸ ᱫᱮ ᱨᱟᱦᱮ, ᱪᱷᱳᱴᱟ ᱪᱤᱡᱽ ᱦᱤ ᱠᱭᱩᱸ? ᱛᱚ ᱦᱟᱨ ᱮᱠ ᱪᱤᱡᱽ ᱨᱮ ᱟᱵᱚ ᱡᱮᱞᱮᱠᱟ ᱵᱷᱟᱜᱤᱫᱟᱨᱤ ᱵᱚᱱ ᱱᱤᱵᱷᱟᱹᱣ ᱫᱟ ᱵᱟᱝ, ᱛᱚ ᱞᱟᱹᱴᱩ ᱞᱟᱹᱴᱩ ᱠᱟᱹᱢᱤ ᱨᱮᱦᱚᱸ ᱱᱚᱝᱠᱟ ᱜᱮ ᱵᱷᱟᱜᱤᱫᱟᱨᱤ ᱵᱚᱱ ᱠᱚᱭ ᱠᱚᱣᱟ᱾ ᱟᱨ ᱡᱟᱦᱟᱸᱭ ᱵᱟᱠᱚ ᱮᱢᱟ ᱠᱟᱱ, ᱩᱱᱠᱩ ᱵᱚᱱ ᱨᱮᱡ ᱠᱚᱣᱟ᱾ ᱥᱤᱫᱷᱤ ᱥᱤ ᱵᱟᱛ ᱠᱟᱱᱟ᱾ ᱱᱚᱣᱟ ᱠᱚ ᱡᱚᱛᱚ ᱡᱤᱱᱤᱥ ᱨᱮ ᱨᱮᱡ ᱠᱚᱯᱮ᱾ पढ़ाई में भी आगे बढ़ना है, सामाजिक चीजों के लिए भी आगे बढ़ना है, अपने धार्मिक चीजों को भी कैसे बढ़ाना है उस पर भी अमल करना है, और साथ में राजनीतिक रूप से भी युवाओं को वर्चस्व रहना चाहिए। हर एक जगह का युवा, अगर इस एरिया में कुछ भी होता है तो इस एरिया का युवा क्या बोलेगा, इस एरिया का युवा किसको बढ़ाएगा, इस एरिया का युवा किसको चाहता है यहाँ का काम हो, यहाँ का टेंडर हो, उसको आना चाहिए, तभी उसी लोगों को बढ़ाइए आगे। ᱟᱨ ᱤᱱᱟᱹ ᱨᱚᱲ ᱠᱟᱛᱮ ᱜᱮ ᱵᱟᱫ ᱵᱟᱹᱠᱤ ᱟᱨᱦᱚᱸ ᱟᱭᱢᱟ ᱵᱟᱵᱟ ᱛᱟᱠᱚ ᱢᱮᱱᱟᱜ ᱠᱚᱣᱟ᱾ ᱪᱟᱸᱫᱽ ᱵᱷᱟᱭᱨᱳ ᱡᱤᱛᱠᱟᱹᱨ, ᱪᱟᱸᱫᱽ ᱵᱷᱟᱭᱨᱳ ᱡᱤᱛᱠᱟᱹᱨ᱾